ᱡᱟᱠᱩ ᱫᱤᱱ ᱞᱮᱠᱟ ᱜᱮ ᱥᱚᱦᱚᱨ ᱥᱮᱴᱮᱨ ᱮᱱ ᱛᱟᱵᱚᱱᱟ ᱱᱮᱥᱤᱡᱚᱢ ᱮᱱᱴᱟᱨᱴᱮᱱᱢᱮᱱᱴ ᱤᱭᱩᱴᱩᱵᱽ ᱪᱮᱱᱮᱞ ᱢᱟᱨᱯᱷᱚᱛ᱾ ᱤᱧ ᱵᱩᱫᱷᱞᱟᱞ ᱠᱤᱥᱠᱩ ᱟᱨ ᱱᱤᱛᱚᱜ ᱫᱚᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱛᱷᱟᱨᱰ ᱨᱟᱣᱩᱱᱰ ᱪᱟᱹᱞᱩᱜ ᱠᱟᱱ ᱛᱟᱵᱚᱱᱟ, ᱥᱟᱱᱟᱢ ᱠᱚᱴᱷᱮᱱ ᱡᱟᱱᱠᱟᱨᱤ ᱢᱮᱱᱟᱜᱼᱟ᱾ ᱟᱨ ᱱᱤᱭᱟᱹ ᱛᱷᱟᱨᱰ ᱨᱟᱣᱩᱱᱰ ᱨᱮᱫᱚ 20 ᱡᱚᱱᱟ ᱠᱚᱱᱴᱮᱥᱴᱮᱱᱴ ᱢᱮᱱᱟᱜ ᱠᱚᱣᱟ, ᱥᱟᱱᱟᱢ ᱠᱚᱴᱷᱮᱱ ᱡᱟᱱᱠᱟᱨᱤ ᱢᱮᱱᱟᱜᱼᱟ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮᱵᱚᱱ ᱡᱚᱲᱟᱣ ᱞᱮᱱᱠᱷᱟᱱ, ᱱᱟᱣᱟ ᱜᱮ ᱢᱮᱱᱟᱜ ᱵᱚᱱ ᱠᱷᱟᱱ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱟᱵᱥᱠᱨᱟᱭᱤᱵ ᱛᱟᱦᱮᱸ ᱥᱮᱭᱟᱨ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱡᱚᱛᱚ ᱠᱷᱚᱱ ᱞᱟᱦᱟ ᱨᱮ ᱟᱯᱮ ᱠᱚᱴᱷᱮᱱ ᱥᱮᱴᱮᱨᱚᱜ ᱢᱟ᱾ ᱚᱱᱟᱛᱮ ᱱᱮᱦᱚᱨ ᱢᱮᱱᱟᱜᱼᱟ, ᱥᱟᱵᱥᱠᱨᱟᱭᱤᱵ ᱛᱮ ᱵᱮᱞ ᱜᱷᱟᱱᱴᱤ ᱫᱟᱵᱟᱣ ᱫᱚ ᱟᱞᱚᱵᱚᱱ ᱦᱤᱲᱤᱧ ᱛᱟᱵᱚᱱᱟ ᱥᱟᱱᱟᱢ ᱴᱷᱮᱱ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱮᱢ ᱠᱟᱱ ᱥᱟᱱᱟᱢ ᱫᱩᱞᱟᱹᱲᱤᱭᱟᱹ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ ᱱᱮᱥᱤᱡᱚᱢ ᱮᱱᱴᱟᱨᱴᱮᱱᱢᱮᱱᱴ ᱯᱟᱦᱴᱟ ᱠᱷᱚᱱ, ᱥᱟᱶᱛᱮ ᱤᱧᱟᱹᱜ ᱯᱟᱨᱥᱚᱱᱟᱞ ᱯᱟᱦᱴᱟ ᱠᱷᱚᱱᱟᱜ ᱟᱹᱰᱤ ᱟᱹᱰᱤ ᱟᱭᱢᱟ ᱥᱟᱨᱦᱟᱣ ᱜᱚᱲᱚ ᱥᱚᱯᱚᱦᱚᱫ ᱮᱢ ᱠᱟᱜ ᱞᱟᱹᱜᱤᱫ ᱛᱮ᱾ ᱟᱨ ᱡᱩᱫᱤ ᱟᱯᱮᱭᱟᱜ ᱦᱚᱸ ᱡᱩᱫᱤ ᱜᱚᱲᱚ ᱥᱚᱯᱚᱦᱚᱫ ᱨᱮᱱᱟᱜ ᱢᱚᱱᱮ ᱢᱮᱱᱟᱜ ᱠᱷᱟᱡ, ᱟᱞᱮ ᱣᱟᱴᱥᱮᱯ ᱯᱞᱟᱥ ᱟᱨ ᱱᱮᱥᱤᱡᱚᱢ ᱮᱱᱴᱟᱨᱴᱮᱱᱢᱮᱱᱴ ᱨᱮᱱ ᱢᱮᱢᱵᱟᱨ ᱥᱟᱶᱛᱮ ᱠᱚᱱᱴᱮᱠᱴ ᱨᱮ ᱢᱮᱱᱟᱜ ᱯᱮ ᱠᱷᱟᱡ, ᱟᱨ ᱠᱚ ᱢᱟᱫᱽᱫᱷᱚᱢ ᱠᱷᱚᱱ ᱦᱚᱸ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ 20 ᱡᱚᱱᱟ ᱠᱚᱱᱴᱮᱥᱴᱮᱱᱴ ᱢᱮᱱᱟᱜ ᱠᱚᱣᱟ᱾ ᱟᱨ ᱚᱱᱟ ᱞᱟᱹᱜᱤᱫ ᱛᱮ ᱟᱯᱮ ᱠᱚᱴᱷᱮᱱ ᱵᱟᱢᱯᱟᱨ ᱚᱯᱷᱟᱨ ᱫᱚᱦᱚ ᱠᱟᱱᱟ᱾ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ 20 ᱡᱚᱱᱟ ᱠᱚᱱᱴᱮᱥᱴᱮᱱᱴ ᱨᱮᱱᱟᱜ ᱥᱮᱨᱮᱧ ᱵᱷᱤᱰᱤᱭᱳ ᱧᱮᱞ ᱠᱟᱛᱮ ᱚᱠᱚᱭᱟᱜ ᱰᱷᱮᱨ ᱯᱚᱭᱮᱱᱴ ᱦᱤᱡᱩᱜᱼᱟ, ᱭᱟᱱᱤ ᱚᱠᱚᱭᱟᱜ ᱰᱷᱮᱨ ᱢᱟᱨᱠᱥ ᱦᱤᱡᱩᱜᱼᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱣ ᱛᱟᱵᱚᱱ ᱯᱮ 200 ᱨᱮᱱᱟᱜ ᱨᱤᱪᱟᱨᱡᱽ᱾ ᱥᱟᱱᱟᱢ ᱠᱚᱴᱷᱮᱱ ᱱᱤᱭᱟᱹ ᱚᱯᱷᱟᱨ ᱫᱚᱦᱚᱭᱮᱱᱟ ᱟᱞᱮ ᱱᱮᱥᱤᱡᱚᱢ ᱮᱱᱴᱟᱨᱴᱮᱱᱢᱮᱱᱴ ᱯᱟᱦᱴᱟ ᱠᱷᱚᱱ᱾ ᱥᱟᱱᱟᱢ 20 ᱡᱚᱱᱟ ᱠᱚᱱᱴᱮᱥᱴᱮᱱᱴ ᱨᱮᱱᱟᱜ ᱥᱮᱨᱮᱧ ᱵᱷᱤᱰᱤᱭᱳ ᱧᱮᱞ ᱛᱟᱵᱚᱱ ᱯᱮ ᱟᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱣ ᱛᱟᱵᱚᱱ ᱯᱮ 200 ᱨᱮᱱᱟᱜ ᱨᱤᱪᱟᱨᱡᱽ᱾ ᱟᱨ ᱦᱮᱸ, ᱢᱟ ᱛᱚᱵᱮ ᱵᱤᱱᱟᱹ ᱵᱤᱞᱚᱢ ᱛᱮ ᱤᱧ ᱪᱟᱞᱟᱜ ᱠᱟᱱ ᱛᱟᱵᱚᱱᱟ ᱥᱮᱨᱮᱧ ᱵᱷᱤᱰᱤᱭᱳ ᱥᱮᱫ, ᱡᱟᱦᱟᱸ ᱫᱚ ᱠᱚᱢᱯᱟᱞᱤᱠᱟ 2 ᱢᱚᱨᱚᱝ ᱠᱷᱚᱱ ᱥᱮᱨᱮᱧ ᱠᱟᱜ ᱛᱟᱵᱚᱱᱟ ᱠᱚᱱᱴᱮᱥᱴᱮᱱᱴ ᱱᱚᱢᱵᱚᱨ 63, ᱥᱚᱧᱡᱚᱭ ᱢᱩᱨᱢᱩ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱟᱸᱡᱚᱢ ᱛᱟᱭᱟ ᱠᱚᱱᱴᱮᱥᱴᱮᱱᱴ ᱱᱚᱢᱵᱚᱨ 63 ᱟᱜ ᱥᱮᱨᱮᱧ ᱵᱷᱤᱰᱤᱭᱳ᱾ ᱡᱚᱦᱟᱨ ᱜᱮ, ᱤᱧ ᱥᱚᱧᱡᱚᱭ ᱢᱩᱨᱢᱩ, ᱡᱟᱫᱟ ᱜᱟᱶᱯᱟᱞᱤᱠᱟ, ᱣᱟᱨᱰ ᱱᱚᱢᱵᱚᱨ 2, ᱢᱚᱨᱚᱝ ᱠᱷᱚᱱ᱾ ᱟᱨ ᱚᱠᱟ ᱫᱚ ᱱᱤᱭᱟᱹ ᱥᱤᱴᱤᱡᱮᱱ ᱢᱤᱰᱤᱭᱟ ᱮᱱᱴᱟᱨᱴᱮᱱᱢᱮᱱᱴ ᱦᱚᱛᱮ ᱛᱮ ᱱᱤᱭᱟᱹ ᱚᱱᱞᱟᱭᱤᱱ ᱥᱮᱨᱮᱧ ᱠᱚᱢᱯᱤᱴᱤᱥᱚᱱ ᱥᱟᱡᱟᱣ ᱥᱟᱯᱲᱟᱣ ᱠᱟᱛᱮ ᱚᱠᱟ, ᱚᱱᱟᱨᱮ ᱤᱧ ᱛᱮᱥᱨᱟ ᱨᱟᱣᱩᱱᱰ ᱨᱮ ᱠᱚᱱᱴᱮᱥᱴᱮᱱᱴ ᱱᱚᱢᱵᱚᱨ 63 ᱠᱷᱚᱱ ᱢᱤᱫ ᱫᱩᱨᱩᱢ ᱡᱟ ᱥᱮᱨᱮᱧ ᱞᱟᱹᱭ ᱟᱹᱛᱤᱧ ᱠᱟᱱᱟ ᱟᱯᱮ ᱠᱚ ᱛᱟᱞᱟᱨᱮ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱱᱤᱭᱟᱹ ᱫᱩᱨᱩᱢ ᱡᱟ ᱥᱮᱨᱮᱧ ᱱᱤᱛᱚᱜ ᱵᱚ ᱟᱸᱡᱚᱢ ᱛᱤᱧᱟ᱾ ᱟᱞᱮ ᱠᱩᱞᱦᱤ ᱛᱟᱞᱟ ᱛᱮᱭᱟ ᱥᱮᱛᱟᱜ ᱛᱚᱨᱟ ᱠᱚᱞᱮᱡᱽ ᱠᱩᱲᱤ ᱯᱟᱨᱚᱢᱚᱜ ᱠᱟᱱ᱾ ᱟᱞᱮ ᱠᱩᱞᱦᱤ ᱛᱟᱞᱟ ᱛᱮᱭᱟ ᱥᱮᱛᱟᱜ ᱛᱚᱨᱟ ᱠᱚᱞᱮᱡᱽ ᱠᱩᱲᱤ ᱯᱟᱨᱚᱢᱚᱜ ᱠᱟᱱ᱾ ᱧᱮᱞ ᱧᱮᱯᱮᱞ ᱦᱚᱸ ᱵᱟᱝᱭᱟ, ᱟᱰᱮ ᱯᱟᱥᱮ ᱦᱚᱸ ᱵᱟᱝᱭᱟ, ᱱᱟᱥᱮ ᱠᱩᱞᱤ ᱨᱮᱜᱮ ᱢᱟᱭᱟᱭ ᱞᱟᱸᱫᱟᱣᱟᱫᱤᱧᱟ᱾ ᱧᱮᱞ ᱧᱮᱯᱮᱞ ᱦᱚᱸ ᱵᱟᱝᱭᱟ, ᱟᱰᱮ ᱯᱟᱥᱮ ᱦᱚᱸ ᱵᱟᱝᱭᱟ, ᱱᱟᱥᱮ ᱠᱩᱞᱤ ᱨᱮᱜᱮ ᱢᱟᱭᱟᱭ ᱞᱟᱸᱫᱟᱣᱟᱫᱤᱧᱟ᱾ ᱞᱮᱣ ᱞᱮᱣ ᱞᱮᱣ, ᱧᱮᱞ ᱧᱮᱯᱮᱞ ᱦᱚᱸ ᱵᱟᱝᱭᱟ, ᱟᱰᱮ ᱯᱟᱥᱮ ᱦᱚᱸ ᱵᱟᱝᱭᱟ, ᱱᱟᱥᱮ ᱠᱩᱞᱤ ᱨᱮᱜᱮ ᱢᱟᱭᱟᱭ ᱞᱟᱸᱫᱟᱣᱟᱫᱤᱧᱟ᱾ ᱚᱲᱟᱜ ᱟᱹᱜᱩ ᱠᱮᱫᱮ ᱢᱟᱭᱟᱭ, ᱫᱟᱠᱟ ᱩᱛᱩᱭ ᱨᱚᱸᱜᱚᱭᱮᱫ ᱠᱟᱱ᱾ ᱚᱲᱟᱜ ᱟᱹᱜᱩ ᱠᱮᱫᱮ ᱢᱟᱭᱟᱭ, ᱨᱚᱲ ᱞᱟᱸᱫᱟᱭ ᱟᱹᱲᱤᱥᱟᱜ ᱠᱟᱱ᱾ ᱧᱮᱞ ᱧᱮᱯᱮᱞ ᱵᱟᱝ ᱨᱮᱦᱚᱸᱧ ᱚᱲᱟᱜ ᱟᱹᱜᱩᱧ ᱠᱮᱫᱮᱭᱟ, ᱟᱰᱮ ᱯᱟᱥᱮ ᱵᱟᱝ ᱨᱮᱦᱚᱸ ᱡᱩᱨᱤᱧ ᱵᱮᱱᱟᱣ ᱠᱮᱫᱮᱭᱟ᱾ ᱵᱟᱪᱚᱧ ᱵᱟᱰᱟᱭ ᱠᱟᱱ ᱩᱱᱤ ᱨᱮᱱ ᱡᱟᱶᱟᱭ ᱢᱮᱱᱟᱭ ᱛᱟᱭ᱾ ᱞᱮᱣ ᱞᱮᱣ ᱞᱮᱣ᱾ ᱧᱮᱞ ᱧᱮᱯᱮᱞ ᱵᱟᱝ ᱨᱮᱦᱚᱸ ᱚᱲᱟᱜ ᱟᱹᱜᱩ ᱠᱮᱫᱮᱭᱟ, ᱟᱰᱮ ᱯᱟᱥᱮ ᱵᱟᱝ ᱨᱮᱦᱚᱸ ᱡᱩᱨᱤᱧ ᱵᱮᱱᱟᱣ ᱠᱮᱫᱮᱭᱟ᱾ ᱵᱟᱪᱚᱧ ᱵᱟᱰᱟᱭ ᱠᱟᱱ ᱩᱱᱤ ᱨᱮᱱ ᱡᱟᱶᱟᱭ ᱢᱮᱱᱟᱭ ᱛᱟᱭ᱾ ᱟᱞᱮ ᱠᱩᱞᱦᱤ ᱛᱟᱞᱟ ᱛᱮᱭᱟ ᱠᱚᱞᱮᱡᱽ ᱠᱩᱲᱤ, ᱠᱚᱞᱮᱡᱽ ᱠᱩᱲᱤ ᱯᱟᱨᱚᱢᱚᱜ ᱠᱟᱱ᱾ ᱟᱞᱮ ᱠᱩᱞᱦᱤ ᱛᱟᱞᱟ ᱛᱮᱭᱟ ᱠᱚᱞᱮᱡᱽ ᱠᱩᱲᱤ, ᱠᱚᱞᱮᱡᱽ ᱠᱩᱲᱤ ᱯᱟᱨᱚᱢᱚᱜ ᱠᱟᱱ᱾ ᱧᱮᱞ ᱧᱮᱯᱮᱞ ᱦᱚᱸ ᱵᱟᱝᱭᱟ, ᱟᱰᱮ ᱯᱟᱥᱮ ᱦᱚᱸ ᱵᱟᱝᱭᱟ, ᱱᱟᱥᱮ ᱠᱩᱞᱤ ᱨᱮᱜᱮ ᱢᱟᱭᱟᱭ ᱞᱟᱸᱫᱟᱣᱟᱫᱤᱧᱟ᱾ ᱧᱮᱞ ᱧᱮᱯᱮᱞ ᱦᱚᱸ ᱵᱟᱝᱭᱟ, ᱟᱰᱮ ᱯᱟᱥᱮ ᱦᱚᱸ ᱵᱟᱝᱭᱟ, ᱱᱟᱥᱮ ᱠᱩᱞᱤ ᱨᱮᱜᱮ ᱢᱟᱭᱟᱭ ᱞᱟᱸᱫᱟᱣᱟᱫᱤᱧᱟ᱾ ᱟᱫᱚ ᱵᱚᱭᱦᱟ ᱢᱤᱥᱤ ᱠᱚ, ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱥᱮᱨᱮᱧ ᱵᱷᱤᱰᱤᱭᱳ? ᱥᱟᱱᱟᱢ ᱴᱷᱮᱱ ᱱᱮᱦᱚᱨ ᱢᱮᱱᱟᱜᱼᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱛᱤᱱᱟᱹᱜ ᱵᱚᱭᱦᱟ ᱢᱤᱥᱤ ᱠᱚ ᱥᱮᱞᱮᱫ ᱠᱟᱱ 20 ᱡᱚᱱᱟ ᱠᱚᱱᱴᱮᱥᱴᱮᱱᱴ ᱵᱚᱭᱦᱟ ᱢᱤᱥᱤ ᱠᱚ ᱟᱹᱰᱤ ᱟᱹᱰᱤ ᱟᱭᱢᱟ ᱥᱟᱨᱦᱟᱣ᱾ ᱱᱤᱭᱟᱹ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱢᱮᱱᱟᱜ ᱵᱚᱱ ᱠᱷᱟᱡ, ᱱᱟᱣᱟ ᱜᱮᱵᱚᱱ ᱡᱚᱲᱟᱣ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱱᱟᱢ ᱠᱚᱱᱴᱮᱥᱴᱮᱱᱴ ᱴᱷᱮᱱ ᱱᱮᱦᱚᱨ ᱛᱟᱦᱮᱱᱟ, ᱯᱨᱚᱛᱮᱠ ᱵᱷᱤᱰᱤᱭᱳ ᱥᱮᱭᱟᱨ ᱛᱟᱵᱚᱱ ᱯᱮ ᱢᱮᱱᱛᱮ᱾ ᱟᱨ ᱛᱤᱱᱟᱹᱜ ᱵᱚᱱ ᱧᱮᱞᱮᱫ ᱠᱟᱱ ᱥᱟᱱᱟᱢ ᱫᱩᱞᱟᱹᱲᱤᱭᱟᱹ ᱵᱚᱭᱦᱟ ᱢᱤᱥᱤ ᱠᱚᱴᱷᱮᱱ ᱦᱚᱸ ᱱᱮᱦᱚᱨ ᱛᱟᱦᱮᱱᱟ, ᱯᱨᱚᱛᱮᱠ ᱵᱷᱤᱰᱤᱭᱳ ᱥᱮᱭᱟᱨ ᱛᱟᱵᱚᱱ ᱯᱮ᱾ ᱟᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱱᱤᱭᱟᱹ ᱛᱷᱟᱨᱰ ᱨᱟᱣᱩᱱᱰ ᱨᱮ ᱚᱠᱚᱭᱟᱜ ᱰᱷᱮᱨ ᱢᱟᱨᱠᱥ ᱦᱤᱡᱩᱜᱼᱟ, ᱩᱱᱠᱩ 20 ᱡᱚᱱᱟ ᱠᱚᱱᱴᱮᱥᱴᱮᱱᱴ ᱢᱚᱫᱽᱫᱷᱮ ᱨᱮ ᱛᱷᱟᱨᱰ ᱨᱟᱣᱩᱱᱰ ᱨᱮ ᱚᱠᱚᱭᱟᱜ ᱢᱚᱡᱽ ᱥᱮᱨᱮᱧ ᱢᱮᱱᱟᱜᱼᱟ, ᱭᱟᱱᱤ ᱯᱚᱭᱮᱱᱴ ᱰᱷᱮᱨ ᱦᱤᱡᱩᱜᱼᱟ ᱢᱮᱱᱛᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱱᱤᱭᱟᱹ ᱫᱚ ᱚᱯᱷᱟᱨ ᱢᱮᱱᱟᱜᱼᱟ ᱥᱟᱱᱟᱢ ᱠᱚᱴᱷᱮᱱ᱾ ᱦᱮᱸ ᱢᱟ ᱛᱚᱵᱮ, ᱱᱤᱭᱟᱹ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱛᱟᱦᱮᱱᱟ᱾ ᱦᱮᱸ ᱢᱟ ᱛᱚᱵᱮ, ᱱᱮᱠᱥᱴ ᱵᱷᱤᱰᱤᱭᱳ ᱨᱮ ᱦᱤᱡᱩᱜ ᱵᱟᱪᱷᱟ ᱫᱚᱦᱚ ᱠᱟᱛᱮ ᱤᱧ ᱵᱩᱫᱷᱞᱟᱞ ᱠᱤᱥᱠᱩ ᱵᱤᱫᱟᱹᱭ ᱠᱷᱚᱡᱚᱜ ᱠᱟᱱᱟ᱾ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ ᱤᱧ ᱵᱩᱫᱷᱞᱟᱞ ᱠᱤᱥᱠᱩ ᱵᱤᱫᱟᱹᱭ ᱠᱷᱚᱡᱚᱜ ᱠᱟᱱᱟ᱾ ᱰᱚᱵᱚᱜ ᱡᱚᱦᱟᱨ ᱜᱮ᱾